ᱥᱟᱱᱟᱢ ᱠᱚᱜᱮ ᱥᱟᱹᱜᱩᱱ ᱫᱟᱨᱟᱢ᱾ ᱫᱤᱥᱚᱢ ᱨᱮᱱ ᱢᱟᱱᱚᱛᱟᱱ ᱠᱚᱫᱚ ᱡᱚᱦᱟᱨ, ᱟᱨ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ ᱮᱢ ᱠᱟᱛᱮᱫ, ᱛᱮᱦᱮᱧ ᱟᱯᱮ ᱠᱚ ᱥᱟᱢᱟᱝ ᱨᱮ ᱮᱢᱚᱱ ᱢᱤᱫᱴᱟᱝ ᱵᱷᱤᱰᱤᱭᱳᱧ ᱩᱫᱩᱜ ᱟᱯᱮᱭᱟ, ᱡᱟᱦᱟᱸ ᱫᱚ ᱟᱵᱚ ᱟᱹᱫᱤᱵᱟᱹᱥᱤ ᱥᱟᱱᱛᱟᱲ, ᱟᱵᱚᱨᱮᱱ ᱟᱹᱫᱤᱵᱟᱹᱥᱤ ᱠᱚ ᱥᱮᱫᱟᱭ ᱠᱷᱚᱱ ᱡᱟᱦᱟᱸ ᱫᱚ ᱥᱮᱸᱫᱽᱨᱟ ᱠᱚ ᱟᱵᱚᱨᱮᱱ ᱠᱚ ᱫᱚᱦᱚ ᱟᱹᱜᱩ ᱟᱠᱟᱫᱟ᱾ ᱚᱱᱟᱛᱮ ᱦᱚᱸᱜᱼᱚᱭ ᱛᱮᱦᱮᱧ ᱪᱟᱹᱛ ᱨᱮᱱᱟᱜ 12 ᱛᱟᱹᱨᱤᱠᱷ ᱨᱮ ᱡᱟᱦᱟᱸ ᱫᱚ ᱡᱟᱞᱟ ᱵᱤᱨ ᱥᱮᱸᱫᱽᱨᱟ ᱦᱩᱭᱩᱜ ᱠᱟᱱᱟ, ᱚᱱᱟ ᱫᱚ ᱛᱟᱞᱰᱟᱝᱨᱟ ᱵᱞᱚᱠ, ᱵᱟᱸᱠᱩᱲᱟ, ᱳᱭᱮᱥᱴ ᱵᱮᱝᱜᱚᱞ᱾ ᱚᱱᱟ ᱨᱮᱱᱟᱜ ᱜᱮ ᱢᱤᱫ ᱪᱤᱛᱟᱹᱨᱤᱧ ᱩᱫᱩᱜ ᱟᱯᱮ ᱠᱟᱱᱟ ᱥᱮᱸᱫᱽᱨᱟ ᱵᱟᱠᱷᱨᱟ ᱛᱮ᱾ ᱱᱚᱜᱼᱚᱭ ᱛᱮᱦᱮᱧ ᱡᱟᱦᱟᱸ ᱫᱚ 12 ᱛᱟᱹᱨᱤᱠᱷ, ᱪᱟᱹᱛ ᱨᱮᱱᱟᱜ 12 ᱛᱟᱹᱨᱤᱠᱷ ᱨᱮ ᱱᱚᱰᱮ ᱥᱮᱸᱫᱽᱨᱟ ᱦᱩᱭᱩᱜ ᱠᱟᱱᱟ᱾ ᱚᱱᱟ ᱨᱮᱱᱟᱜ ᱜᱮ ᱢᱤᱫ ᱡᱷᱚᱞᱚᱠ ᱤᱧ ᱩᱫᱩᱜ ᱟᱯᱮ ᱠᱟᱱᱟ᱾ ᱱᱚᱰᱮ ᱡᱟᱞᱟ ᱵᱤᱨ ᱨᱮᱱᱟᱜ ᱡᱟᱦᱟᱸ ᱢᱟᱛᱠᱚᱢ ᱵᱩᱴᱟᱹ, ᱡᱟᱦᱟᱸ ᱫᱚ ᱱᱚᱰᱮ ᱫᱚ ᱥᱤᱛᱟᱹᱝ ᱴᱟᱺᱰᱤ, ᱱᱚᱰᱮ ᱥᱤᱠᱟᱹᱨᱤᱭᱟᱹ ᱵᱚᱭᱦᱟ ᱠᱚ ᱱᱚᱰᱮ ᱡᱷᱚᱛᱚ ᱠᱚ ᱥᱮᱴᱮᱨ ᱟᱠᱟᱱᱟ ᱥᱤᱛᱟᱹᱝ ᱴᱟᱺᱰᱤ ᱨᱮ᱾ ᱱᱚᱝᱠᱟ ᱟᱹᱰᱤ ᱡᱟᱹᱥᱛᱤ ᱠᱚ ᱟᱵᱚ ᱥᱟᱱᱛᱟᱲ ᱟᱹᱫᱤᱵᱟᱹᱥᱤ ᱥᱤᱠᱟᱹᱨᱤᱭᱟᱹ ᱠᱚ ᱦᱮᱡ ᱥᱮᱴᱮᱨ ᱟᱠᱟᱱᱟ᱾ ᱟᱪᱪᱷᱟ ᱵᱚᱭᱦᱟ, ᱟᱢ ᱡᱮ ᱱᱚᱰᱮᱢ ᱦᱮᱡ ᱥᱮᱴᱮᱨ ᱟᱠᱟᱱᱟ ᱱᱚᱜᱼᱚᱭ ᱥᱮᱸᱫᱽᱨᱟ, ᱱᱚᱰᱮ ᱫᱚ ᱟᱯᱮ ᱫᱚ ᱪᱮᱫ ᱞᱟᱹᱜᱤᱫ ᱯᱮ ᱦᱮᱡ ᱥᱮᱴᱮᱨ ᱟᱠᱟᱱᱟ? ᱟᱞᱮ ᱫᱚ ᱥᱮᱸᱫᱽᱨᱟ ᱜᱮᱞᱮ ᱦᱮᱡ ᱟᱠᱟᱱᱟ᱾ ᱥᱮᱸᱫᱽᱨᱟ ᱢᱟᱱᱮ ᱥᱮᱸᱫᱽᱨᱟ ᱦᱚᱸ ᱟᱨ ᱵᱤᱨ ᱧᱮᱞ ᱠᱚᱦᱚᱸ ᱞᱮ ᱦᱮᱡ ᱟᱠᱟᱱ ᱜᱮᱭᱟ, ᱡᱮ ᱪᱮᱫ ᱞᱮᱠᱟ ᱵᱤᱨ ᱠᱚ ᱢᱮᱱᱟᱜᱼᱟ ᱥᱮ ᱵᱟᱹᱱᱩᱜᱼᱟ᱾ ᱟᱪᱪᱷᱟ, ᱟᱪᱪᱷᱟ᱾ ᱛᱤᱱᱟᱹᱜ ᱠᱷᱚᱛᱤᱜ ᱠᱟᱱᱟ ᱥᱮ ᱪᱮᱫ ᱞᱮᱠᱟ᱾ ᱦᱚᱸᱜᱼᱚᱭ ᱛᱚ ᱢᱟᱞᱮ ᱧᱮᱞ ᱛᱚᱞᱮ ᱧᱮᱞ ᱠᱮᱫ ᱜᱮ, ᱵᱤᱨ ᱢᱟ ᱜᱚᱴᱟ ᱜᱮ ᱠᱚ ᱟᱛᱟᱨ ᱯᱚᱴᱚᱨ ᱠᱮᱫᱟ᱾ ᱚ, ᱥᱮᱸᱜᱮᱞ ᱠᱚ ᱟᱛᱟᱨ ᱠᱟᱣᱫᱟ᱾ ᱦᱮᱸ᱾ ᱟᱪᱪᱷᱟ᱾ ᱦᱮᱸ᱾ ᱟᱫᱚ ᱫᱟᱨᱮ ᱠᱚᱦᱚᱸ ᱫᱚᱢᱮ ᱜᱮ ᱠᱷᱚᱛᱤ ᱠᱟᱱᱟ᱾ ᱠᱷᱚᱛᱤ ᱢᱟᱱᱮ ᱵᱷᱟᱜᱮ ᱜᱮ ᱠᱷᱚᱛᱤ ᱠᱟᱱᱟ᱾ ᱟᱪᱪᱷᱟ, ᱡᱤᱵᱽ ᱡᱤᱭᱟᱹᱞᱤ ᱪᱮᱫ ᱞᱮᱠᱟ ᱢᱮᱱᱟᱜ ᱟᱠᱟᱫ ᱠᱚᱣᱟ? ᱟᱫᱚ ᱡᱤᱵᱽ ᱡᱤᱭᱟᱹᱞᱤ ᱫᱚ ᱪᱤᱠᱟᱹ ᱛᱮᱠᱚ ᱛᱟᱦᱮᱱᱟ? ᱵᱤᱨ ᱜᱮ ᱡᱩᱫᱤ ᱟᱛᱟᱨ ᱯᱩᱴᱩᱨ ᱛᱟᱦᱮᱱᱟ, ᱦᱮᱸ, ᱮᱱᱠᱷᱟᱱ ᱫᱚ ᱟᱫᱚ ᱡᱤᱵᱽ ᱡᱤᱭᱟᱹᱞᱤ ᱫᱚ ᱪᱤᱠᱟᱹᱛᱮ ᱛᱟᱦᱮᱱᱟ? ᱦᱮᱸ᱾ ᱛᱟᱦᱚᱞᱮ ᱱᱚᱜᱼᱚᱭ ᱡᱮ ᱵᱤᱨ ᱠᱚ ᱫᱚᱢᱮ ᱠᱚ ᱟᱛᱟᱨ ᱠᱟᱣᱫᱟ, ᱱᱚᱣᱟ ᱫᱚ ᱠᱤ ᱴᱷᱤᱠ ᱦᱩᱭ ᱠᱟᱱᱟ? ᱴᱷᱤᱠ ᱛᱚ ᱵᱟᱝ ᱦᱩᱭ ᱠᱟᱱᱟ᱾ ᱱᱚᱣᱟ ᱫᱚ ᱦᱩᱭᱩᱜ ᱠᱟᱱᱟ, ᱩᱱᱠᱩ ᱢᱟᱱᱮ ᱡᱟᱦᱟᱸ ᱵᱚᱱ ᱢᱮᱛᱟ ᱠᱚᱣᱟ ᱯᱷᱚᱨᱮᱥᱴ ᱟᱨᱠᱤ ᱯᱨᱚᱥᱟᱥᱚᱱ, ᱩᱱᱠᱩ ᱜᱮ ᱠᱟᱹᱴᱤᱡ ᱚᱱᱟ ᱨᱮ ᱫᱮᱠᱷᱟᱥᱩᱱᱟᱹ ᱠᱟᱹᱴᱤᱡ ᱠᱚ ᱜᱟᱹᱯᱷᱞᱟᱹᱛᱤ ᱦᱚᱛᱮᱡ ᱛᱮ ᱢᱟᱱᱮ ᱴᱷᱤᱠ ᱵᱤᱨ ᱫᱚ ᱱᱚᱝᱠᱟ ᱠᱷᱚᱛᱤᱜ ᱠᱟᱱᱟ ᱢᱚᱱᱮ ᱦᱚᱭ, ᱢᱟᱱᱮ ᱴᱷᱤᱠ ᱵᱷᱟᱜᱮ ᱵᱟᱝ ᱠᱚ ᱰᱤᱭᱩᱴᱤᱭᱮᱫᱟ ᱢᱚᱱᱮ ᱦᱚᱭ᱾ ᱦᱳᱭ, ᱦᱳᱭ, ᱱᱚᱜᱼᱚᱭ ᱡᱮ ᱧᱮᱞᱚᱜ ᱠᱟᱱᱟ ᱡᱮ ᱵᱤᱨ ᱨᱮ ᱦᱚᱸᱜᱼᱚ ᱱᱚᱝᱠᱟ ᱟᱯᱮ ᱯᱮ ᱧᱮᱞᱮᱫᱟ, ᱡᱮ ᱟᱵᱚ ᱦᱚᱸᱵᱚᱱ ᱧᱮᱞ ᱮᱫᱟ ᱡᱮ ᱱᱚᱜᱼᱚᱭ ᱥᱟᱨᱡᱚᱢ ᱵᱤᱨ ᱮᱢᱚᱱ ᱢᱤᱫᱴᱟᱝ ᱥᱮᱸᱜᱮᱞ ᱛᱮ ᱟᱛᱟᱨ ᱟᱠᱟᱱᱟ, ᱡᱟᱦᱟᱸ ᱫᱚ ᱫᱷᱩᱥᱟᱹ ᱪᱟᱵᱟ ᱟᱠᱟᱱᱟ᱾ ᱦᱮᱸ ᱥᱮ? ᱦᱮᱸ᱾ ᱛᱟᱦᱚᱞᱮ ᱱᱚᱰᱮ ᱡᱤᱵᱽ ᱡᱤᱭᱟᱹᱞᱤ ᱠᱚ ᱪᱤᱠᱟᱹ ᱛᱮᱠᱚ ᱛᱟᱦᱮᱱᱟ? ᱚᱱᱟ ᱢᱟ ᱦᱮᱸ ᱜᱮ᱾ ᱛᱟᱦᱚᱞᱮ ᱱᱚᱜᱼᱚᱭ ᱡᱮ ᱢᱤᱫᱴᱟᱝ ᱱᱚᱰᱮ ᱥᱚᱝᱨᱚᱠᱠᱷᱚᱱ ᱵᱚᱞᱛᱮ ᱪᱮᱫ ᱦᱚᱸ ᱵᱟᱹᱱᱩᱜ ᱟᱠᱟᱫᱟ᱾ ᱵᱟᱹᱱᱩᱜ ᱟᱠᱟᱫ ᱛᱮᱜᱮ ᱛᱚ ᱚᱱᱠᱟ ᱮᱱᱠᱷᱟᱱ ᱫᱚ ᱠᱷᱚᱛᱤᱜ ᱠᱟᱱᱟ, ᱵᱟᱠᱷᱟᱱ ᱫᱚ ᱪᱟᱜ ᱠᱷᱚᱛᱤ ᱠᱚᱜᱼᱟ ᱪᱮᱫ? ᱦᱮᱸ᱾ ᱟᱪᱪᱷᱟ ᱵᱚᱭᱦᱟ, ᱟᱢᱟᱜ ᱧᱩᱛᱩᱢ ᱫᱚ ᱪᱮᱫ? ᱤᱧᱟᱹᱜ ᱫᱚ ᱢᱚᱛᱤᱞᱟᱞ ᱦᱟᱸᱥᱫᱟ᱾ ᱚᱠᱟ ᱠᱷᱚᱱᱮᱢ ᱦᱮᱡ ᱟᱠᱟᱱᱟ? ᱯᱨᱚᱛᱟᱯᱯᱩᱨ ᱠᱷᱚᱱ᱾ ᱚ, ᱟᱹᱰᱤ ᱥᱟᱸᱜᱮ ᱜᱮᱯᱮ ᱦᱮᱡ ᱟᱠᱟᱱᱟ? ᱦᱮᱸ, ᱦᱮᱡ ᱟᱠᱟᱱᱟᱞᱮ ᱥᱟᱸᱜᱮ ᱜᱮ᱾ ᱟᱪᱪᱷᱟ, ᱟᱨ ᱢᱤᱫ ᱵᱚᱭᱦᱟ ᱜᱤᱧ ᱧᱟᱢ ᱟᱠᱟᱫᱮᱭᱟ, ᱥᱤᱠᱟᱹᱨᱤᱭᱟᱹ ᱵᱚᱭᱦᱟ ᱠᱟᱱᱟᱭ, ᱱᱚᱰᱮ ᱡᱟᱞᱟ ᱵᱤᱨ ᱥᱮᱸᱫᱽᱨᱟ ᱦᱮᱡ ᱥᱮᱴᱮᱨ ᱟᱠᱟᱱᱟ᱾ ᱟᱪᱪᱷᱟ ᱵᱚᱭᱦᱟ, ᱟᱢ ᱡᱮ ᱱᱚᱰᱮ ᱱᱚᱜᱼᱚᱭ ᱡᱟᱞᱟ ᱵᱤᱨ ᱥᱮᱸᱫᱽᱨᱟᱢ ᱦᱮᱡ ᱟᱠᱟᱱᱟ, ᱱᱚᱰᱮ ᱟᱢᱟᱜ ᱦᱮᱡ ᱠᱟᱛᱮ ᱪᱮᱫ ᱚᱵᱷᱤᱜᱽᱜᱚᱛᱟ ᱦᱩᱭᱮᱱ ᱛᱟᱢᱟ? ᱟᱫᱚ ᱱᱚᱣᱟ ᱚᱵᱷᱤᱜᱽᱜᱚᱛᱟ ᱫᱚ ᱦᱩᱭᱩᱜ ᱠᱟᱱᱟ, ᱱᱚᱰᱮ ᱚᱱᱟ ᱵᱤᱨ ᱠᱚᱦᱚᱸ ᱠᱟᱹᱴᱤᱡ ᱧᱮᱞ ᱵᱟᱲᱟ ᱦᱩᱭᱱᱟ, ᱛᱟᱨᱯᱚᱨᱮᱧ ᱢᱮᱱᱫᱟ ᱛᱟᱦᱚᱞᱮ ᱱᱚᱣᱟ ᱢᱟᱛᱠᱚᱢ ᱵᱩᱴᱟᱹ ᱡᱚᱠᱷᱚᱱ ᱦᱤᱡᱩᱜ ᱦᱩᱭᱩᱜ ᱠᱷᱟᱱ, ᱛᱟᱦᱚᱞᱮ ᱥᱤᱠᱟᱹᱨᱤᱭᱟᱹ ᱠᱚᱦᱚᱸ ᱠᱟᱹᱴᱤᱡ ᱩᱱᱠᱩ ᱡᱤᱭᱟᱹᱞᱤ ᱠᱚᱦᱚᱸ ᱧᱮᱞ ᱦᱩᱭᱩᱜ ᱞᱟᱹᱜᱤᱫ ᱛᱮ, ᱟᱫᱚ ᱱᱚᱣᱟ ᱠᱚᱨᱮᱧ ᱦᱮᱡ ᱥᱮᱴᱮᱨ ᱟᱠᱟᱱᱟ᱾ ᱦᱮᱸ, ᱟᱨ ᱟᱵᱚ ᱫᱚ ᱱᱚᱰᱮ ᱥᱤᱠᱟᱹᱨᱤᱭᱟᱹ ᱵᱚᱱ ᱦᱮᱡ ᱟᱠᱟᱱᱟ ᱢᱮᱱᱛᱮ ᱡᱤᱵᱽ ᱡᱤᱭᱟᱹᱞᱤ ᱧᱮᱞ ᱫᱚ ᱵᱟᱵᱚᱱ ᱦᱮᱡ ᱟᱠᱟᱱᱟ᱾ ᱠᱤᱱᱛᱩ ᱡᱤᱵᱽ ᱡᱤᱭᱟᱹᱞᱤ ᱫᱚ ᱵᱟᱝ ᱠᱚ ᱜᱚᱡ ᱠᱟᱱᱟ, ᱵᱟᱝ ᱠᱚ ᱠᱷᱚᱛᱤ ᱟᱠᱟᱫ ᱠᱚᱣᱟ, ᱵᱟᱠᱚ ᱧᱟᱢ ᱟᱠᱟᱫ ᱠᱚᱣᱟ, ᱮᱵᱚᱝ ᱵᱤᱨ ᱫᱚ ᱯᱨᱚᱪᱚᱱᱰᱚ ᱠᱷᱚᱛᱤ ᱠᱟᱱᱟ᱾ ᱚᱱᱟ ᱠᱷᱟᱹᱛᱤᱨ ᱛᱮ ᱡᱤᱵᱽ ᱡᱤᱭᱟᱹᱞᱤ ᱦᱚᱸ ᱵᱟᱠᱚ ᱧᱟᱢ ᱠᱟᱱᱟ᱾ ᱟᱨ ᱱᱚᱝᱠᱟ ᱜᱮ ᱱᱚᱰᱮ ᱢᱟᱛᱠᱚᱢ ᱵᱩᱴᱟᱹ ᱫᱚ ᱵᱟৎᱥᱚᱨᱤᱠ ᱱᱚᱰᱮ ᱫᱚ ᱦᱤᱡᱩᱜ ᱜᱮ ᱦᱩᱭᱩᱜ ᱞᱟᱜᱟᱜᱼᱟ᱾ ᱥᱤᱛᱟᱹᱱ ᱴᱟᱺᱰᱤ ᱢᱮᱱᱛᱮ ᱞᱮ ᱢᱟᱱᱟᱣᱟ᱾ ᱛᱚ ᱱᱚᱰᱮ ᱧᱮᱞᱮᱫ ᱠᱚᱣᱟᱞᱮ, ᱠᱚᱭᱚᱜ ᱵᱟᱲᱟᱭ ᱫᱟᱠᱚ, ᱢᱤᱫᱴᱟᱝ ᱦᱚᱸ ᱡᱤᱭᱟᱹᱞᱤ ᱫᱚ ᱵᱟᱠᱚ ᱧᱟᱢ ᱟᱠᱟᱫ ᱠᱚᱣᱟ᱾ ᱡᱟᱭᱦᱳᱠ, ᱵᱤᱨ ᱡᱚᱠᱷᱚᱱ ᱠᱷᱚᱛᱤ ᱠᱟᱱ ᱠᱷᱟᱹᱛᱤᱨ ᱛᱮ, ᱚᱱᱟ ᱦᱚᱛᱮᱡ ᱛᱮ ᱡᱤᱭᱟᱹᱞᱤ ᱦᱚᱸ ᱵᱟᱠᱚ ᱧᱟᱢ ᱟᱠᱟᱫ ᱠᱚᱣᱟ᱾ ᱦᱮᱸ, ᱦᱮᱸ, ᱢᱟᱱᱮ ᱯᱨᱚᱪᱚᱱᱰᱚ ᱠᱷᱚᱛᱤ ᱠᱟᱱᱟ᱾ ᱠᱷᱚᱛᱤ ᱠᱟᱱᱟ, ᱢᱟᱱᱮ ᱥᱮᱸᱜᱮᱞ ᱠᱚ ᱫᱷᱚᱨᱟᱣ ᱠᱟᱣᱫᱟ, ᱵᱤᱨ ᱮᱠᱫᱚᱢ ᱟᱹᱰᱤ ᱢᱟᱨᱟᱝ ᱟᱹᱰᱤ ᱢᱟᱨᱟᱝ, ᱟᱹᱰᱤ ᱮᱨᱤᱭᱟ ᱛᱮ ᱟᱛᱟᱨ ᱠᱟᱱᱟ᱾ ᱮᱠᱫᱚᱢ ᱫᱷᱩᱥᱟᱹ ᱪᱟᱵᱟ ᱟᱠᱟᱱᱟ᱾ ᱱᱚᱛᱮ ᱦᱚᱸ ᱨᱚᱛᱚᱱᱯᱩᱨ ᱫᱷᱟᱨᱮ, ᱱᱚᱛᱮ ᱦᱚᱸ ᱯᱟᱠᱩᱲᱰᱤᱦᱟ ᱥᱳᱨ, ᱱᱚᱛᱮ ᱦᱚᱸ ᱦᱟᱱᱟ ᱵᱤᱵᱚᱲᱫᱟ ᱥᱳᱨ, ᱱᱚᱛᱮ ᱦᱚᱸ ᱱᱟᱛᱮ ᱯᱨᱟᱭ ᱛᱟᱞᱰᱟᱝᱨᱟ ᱥᱳᱨ᱾ ᱯᱨᱟᱭ ᱜᱮ ᱪᱟᱵᱟ ᱟᱠᱟᱱᱟ᱾ ᱵᱤᱨ ᱫᱚ ᱪᱮᱫ ᱦᱚᱸ ᱵᱟᱹᱱᱩᱜᱼᱟ, ᱧᱮᱞ ᱞᱮᱠᱷᱟᱱ ᱠᱚ ᱚᱱᱟ ᱫᱚ᱾ ᱛᱟᱦᱚᱞᱮ ᱚᱱᱟ ᱠᱷᱟᱹᱛᱤᱨ ᱛᱮ ᱟᱫᱚ ᱡᱤᱵᱽ ᱡᱤᱭᱟᱹᱞᱤ ᱵᱟᱞᱮ ᱧᱟᱢ ᱟᱠᱟᱫ ᱠᱚᱣᱟ᱾ ᱱᱚᱣᱟ ᱫᱚ ᱜᱟᱹᱯᱷᱞᱟᱹᱛᱤ ᱫᱚ ᱮᱠᱢᱟᱛᱨᱚ ᱱᱩᱠᱩ ᱯᱷᱚᱨᱮᱥᱴ ᱰᱤᱯᱟᱨᱴᱢᱮᱱᱴ ᱠᱚ᱾ ᱦᱳᱭ, ᱱᱚᱜᱼᱚᱭ ᱫᱟᱨᱮ ᱠᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ᱾ ᱚᱛᱛᱟᱪᱟᱨ ᱦᱩᱭᱩᱜ ᱠᱟᱱᱟ᱾ ᱦᱮᱸ, ᱫᱟᱨᱮ ᱠᱚ ᱡᱚᱛᱚ ᱟᱛᱟᱨ ᱪᱟᱵᱟᱜ ᱟᱛᱟᱨ ᱪᱟᱵᱟᱜ ᱠᱟᱱᱟ᱾ ᱛᱟᱦᱞᱮ ᱫᱟᱨᱮ ᱪᱤᱠᱟᱹ ᱞᱮᱠᱟᱛᱮ ᱛᱟᱦᱮᱱᱟ? ᱛᱚᱵᱮ? ᱛᱟᱦᱞᱮ ᱱᱚᱣᱟ ᱢᱤᱫᱴᱟᱝ ᱥᱚᱝᱨᱚᱠᱷᱚᱱ ᱞᱟᱹᱜᱤᱫ ᱛᱮ ᱡᱟᱦᱟᱸ ᱯᱷᱚᱨᱮᱥᱴᱟᱨ ᱢᱮᱱᱟᱜ ᱠᱚᱣᱟ, ᱱᱩᱠᱩᱣᱟᱜ ᱡᱟᱹᱱᱤᱡ ᱟᱹᱰᱤ ᱡᱳᱨ ᱜᱮ ᱜᱟᱹᱯᱷᱞᱟᱹᱛᱤ ᱟᱹᱰᱤ ᱡᱳᱨ ᱜᱟᱹᱯᱷᱞᱟᱹᱛᱤ᱾ ᱚᱱᱟ ᱠᱷᱟᱹᱛᱤᱨ ᱛᱮ ᱱᱚᱣᱟ ᱵᱚᱱ ᱟᱛᱟᱨ ᱟᱠᱟᱱᱟ᱾ ᱮᱠᱫᱚᱢ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱱᱚᱣᱟ ᱫᱚ ᱵᱷᱟᱜᱮ ᱜᱮ ᱢᱮᱱᱟᱜᱼᱟ, ᱵᱟᱠᱷᱟᱱ ᱫᱚ ᱵᱟᱠᱷᱟᱱ ᱫᱚ ᱛᱟᱦᱮᱸ ᱠᱚᱜᱼᱟ᱾ ᱢᱟᱱᱮ ᱩᱱᱟᱹᱜ ᱫᱚ ᱵᱟᱝ ᱠᱷᱚᱛᱤ᱾ ᱡᱤᱵᱽ ᱡᱤᱭᱟᱹᱞᱤ ᱦᱚᱸᱠᱚ ᱛᱟᱦᱮᱸ ᱠᱚᱜᱼᱟ, ᱫᱟᱨᱮ ᱱᱟᱹᱲᱤ ᱠᱚᱦᱚᱸ ᱛᱟᱦᱮᱸ ᱠᱚᱜᱼᱟ᱾ ᱦᱚᱸ, ᱡᱮ ᱥᱩᱫᱷᱩ ᱥᱮᱸᱫᱽᱨᱟ ᱮᱠᱞᱟ ᱫᱚ ᱵᱟᱝ, ᱟᱨ ᱚᱱᱟᱛᱮ ᱡᱟᱦᱟᱸᱭ ᱥᱮᱸᱫᱽᱨᱟ ᱠᱚ ᱦᱤᱡᱩᱜᱼᱟ, ᱚᱱᱟᱛᱮ ᱨᱟᱱ ᱢᱩᱨᱜᱟᱹᱱ ᱚᱱᱮᱠ ᱠᱚ ᱥᱚᱭᱫᱟ ᱤᱫᱤᱭᱟ, ᱥᱟᱺᱜᱤᱧ ᱥᱟᱺᱜᱤᱧ ᱠᱷᱚᱱ ᱠᱚ ᱦᱤᱡᱩᱜᱼᱟ᱾ ᱟᱵᱚ ᱥᱟᱱᱛᱟᱲ ᱟᱹᱰᱤ ᱦᱚᱲ ᱨᱟᱱ ᱠᱚᱠᱚ ᱥᱚᱭᱫᱟ ᱤᱫᱤᱭᱟ ᱱᱚᱰᱮ ᱠᱷᱚᱱ, ᱚᱱᱟ ᱠᱚᱦᱚᱸ ᱪᱟᱵᱟᱭᱮᱱᱟ᱾ ᱟᱪᱪᱷᱟ, ᱟᱪᱪᱷᱟ, ᱟᱪᱪᱷᱟ ᱵᱚᱭᱦᱟ, ᱛᱟᱦᱞᱮ ᱟᱢᱟᱜ ᱧᱩᱛᱩᱢ ᱫᱚ? ᱤᱧ ᱜᱮᱲᱟᱨᱟᱢ ᱢᱩᱨᱢᱩ, ᱯᱨᱚᱛᱟᱯᱯᱩᱨ᱾ ᱟᱪᱪᱷᱟ, ᱟᱢ ᱫᱚ ᱟᱛᱳ ᱨᱮᱱ ᱪᱤᱞᱤ ᱠᱟᱱᱟᱢ? ᱡᱚᱜᱽ ᱢᱟᱹᱡᱷᱤ᱾ ᱡᱚᱜᱽ ᱢᱟᱹᱡᱷᱤ᱾ ᱟᱪᱪᱷᱟ, ᱟᱪᱪᱷᱟ᱾ ᱛᱟᱦᱞᱮ ᱛᱤᱱᱟᱹᱜ ᱜᱟᱱ ᱯᱮ ᱦᱮᱡ ᱥᱮᱴᱮᱨ ᱟᱠᱟᱱᱟ? ᱦᱮᱡ ᱟᱠᱟᱱᱟᱞᱮ 30-40 ᱡᱚᱱ ᱞᱮᱠᱟ᱾ ᱚ, ᱟᱹᱰᱤ ᱥᱟᱸᱜᱮ ᱜᱮᱯᱮ ᱟᱹᱰᱤ ᱥᱟᱸᱜᱮ ᱜᱮᱞᱮ ᱦᱮᱡ ᱟᱠᱟᱱᱟ᱾ ᱦᱮᱸ, ᱡᱟᱭᱦᱳᱠ᱾ ᱡᱟᱭᱦᱳᱠ, ᱟᱪᱪᱷᱟ, ᱱᱚᱣᱟᱧ ᱟᱸᱡᱚᱢ ᱠᱮᱜᱼᱟ᱾ ᱡᱟᱭᱦᱳᱠ, ᱡᱚᱦᱟᱨ ᱜᱮ, ᱡᱚᱦᱟᱨ ᱜᱮ ᱜᱚᱢᱠᱮ᱾ ᱡᱚᱦᱟᱨ᱾ ᱟᱫᱚ ᱥᱤᱛᱟᱹᱱ ᱴᱟᱺᱰᱤ ᱨᱮ ᱱᱚᱛᱮᱧ ᱞᱟᱦᱟ ᱪᱟᱞᱟᱣ ᱮᱱᱟ, ᱱᱚᱝᱠᱟ ᱥᱤᱠᱟᱹᱨᱤᱭᱟᱹ ᱵᱚᱭᱦᱟ ᱠᱚᱠᱚ ᱦᱮᱡ ᱥᱮᱴᱮᱨ ᱟᱠᱟᱱᱟ᱾ ᱟᱫᱚ ᱩᱱᱠᱩ ᱢᱤᱫ ᱵᱟᱨ ᱤᱧ ᱦᱚᱲᱤᱧ ᱠᱩᱞᱤ ᱠᱚ ᱞᱟᱹᱜᱤᱫ ᱛᱮ ᱱᱚᱛᱮᱧ ᱞᱟᱦᱟ ᱦᱤᱡᱩᱜ ᱠᱟᱱᱟ᱾ ᱱᱚᱰᱮ ᱠᱚᱛᱚᱠ ᱜᱩᱞᱟᱹ ᱟᱵᱚᱨᱮᱱ ᱵᱚᱭᱦᱟ ᱛᱟᱠᱚᱧ ᱧᱟᱢ ᱟᱠᱟᱫ ᱠᱚᱣᱟ᱾ ᱦᱮᱸ, ᱡᱚᱦᱟᱨ ᱜᱮ ᱜᱚᱢᱠᱮ᱾ ᱡᱚᱦᱟᱨ ᱜᱮ ᱜᱚᱢᱠᱮ, ᱡᱚᱦᱟᱨ ᱜᱮ, ᱡᱚᱦᱟᱨ ᱜᱮ᱾ ᱟᱪᱪᱷᱟ ᱜᱚᱢᱠᱮ, ᱟᱯᱮ ᱫᱚ ᱚᱠᱟ ᱠᱷᱚᱱ ᱯᱮ ᱦᱮᱡ ᱟᱠᱟᱱᱟ? ᱟᱞᱮ ᱞᱮ ᱦᱮᱡ ᱟᱠᱟᱱᱟ ᱥᱩᱨ ᱥᱟᱺᱜᱤᱧ ᱠᱷᱚᱱ ᱜᱮ, ᱢᱟᱱᱮ ᱟᱥᱮ ᱯᱟᱥᱮ ᱠᱷᱚᱱ ᱜᱮ᱾ ᱟᱪᱪᱷᱟ, ᱚᱠᱟ ᱟᱹᱛᱩ? ᱱᱚᱣᱟ ᱠᱩᱞᱵᱚᱱ, ᱟᱪᱪᱷᱟ, ᱟᱪᱪᱷᱟ᱾ ᱮᱭ ᱰᱟᱝᱡᱩᱲᱤ, ᱮᱭ ᱵᱚᱞᱞᱟᱢᱯᱩᱨ, ᱪᱚᱠᱨᱩᱧᱡᱟ᱾ ᱪᱚᱠᱨᱩᱧᱡᱟ᱾ ᱟᱪᱪᱷᱟ, ᱟᱪᱪᱷᱟ᱾ ᱟᱹᱰᱤ ᱡᱟᱭᱜᱟ ᱨᱮᱱ ᱜᱮ ᱦᱮᱱᱟᱜ ᱞᱮᱭᱟ᱾ ᱪᱚᱞᱚ ᱵᱷᱟᱜᱮ ᱜᱮ᱾ ᱦᱮᱸ᱾ ᱟᱪᱪᱷᱟ, ᱦᱚᱸᱜᱼᱚᱭ ᱡᱮ ᱛᱮᱦᱮᱧ ᱥᱮᱸᱫᱽᱨᱟ ᱯᱮ ᱦᱮᱡ ᱟᱠᱟᱱᱟ, ᱱᱚᱰᱮ ᱱᱚᱣᱟ ᱫᱚ ᱚᱠᱟ ᱞᱮᱠᱟ ᱥᱮᱸᱫᱽᱨᱟ ᱨᱮ ᱪᱮᱫ ᱯᱮ ᱚᱵᱷᱤᱜᱽᱜᱚᱛᱟ ᱠᱮᱫᱟ, ᱚᱱᱟ ᱠᱟᱹᱴᱤᱡ ᱟᱢᱮᱢ ᱞᱟᱹᱭ ᱫᱟᱲᱮᱭᱟᱜᱼᱟ? ᱥᱮᱸᱫᱽᱨᱟ ᱫᱚ ᱢᱤᱫᱴᱟᱝ ᱠᱟᱛᱷᱟ ᱦᱩᱭᱩᱜ ᱠᱟᱱᱟ, ᱵᱤᱨ ᱵᱩᱨᱩ ᱢᱟ ᱩᱡᱟᱹᱲ ᱪᱟᱵᱟ ᱟᱠᱟᱱᱟ᱾ ᱮᱠᱫᱚᱢ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱫᱚ ᱥᱮᱸᱫᱽᱨᱟ ᱩᱡᱟᱹᱲ ᱪᱟᱵᱟᱜ ᱠᱟᱱᱟ, ᱟᱫᱚ ᱮᱨᱯᱚᱨ ᱡᱤᱭᱟᱹᱞᱤ ᱪᱤᱠᱟᱹ ᱛᱮᱠᱚ ᱛᱟᱦᱮᱱᱟ? ᱮᱠᱫᱚᱢ, ᱮᱠᱫᱚᱢ᱾ ᱦᱮᱸ? ᱜᱚᱴᱟ ᱵᱤᱨ ᱜᱮ ᱥᱮᱸᱫᱽᱨᱟ, ᱜᱚᱴᱟ ᱵᱤᱨ ᱜᱮ ᱵᱟᱹᱱᱩᱜᱼᱟ᱾ ᱢᱟᱱᱮ ᱛᱟᱦᱞᱮ? ᱥᱮᱸᱜᱮᱞ ᱠᱚ ᱫᱷᱚᱨᱟᱣ ᱠᱟᱫᱟ᱾ ᱛᱟᱦᱞᱮ ᱥᱮᱸᱜᱮᱞ ᱠᱚ ᱫᱷᱚᱨᱟᱣ ᱠᱟᱫᱟ᱾ ᱱᱚᱣᱟ ᱫᱚ ᱢᱤᱫᱴᱟᱝ ᱡᱤᱵᱽ ᱡᱤᱭᱟᱹᱞᱤ ᱫᱚ ᱢᱤᱫᱴᱟᱝ ᱜᱮ ᱵᱟᱞᱮ ᱧᱟᱢ ᱵᱟᱝ, ᱵᱟᱹᱱᱩᱜ ᱠᱚᱣᱟ, ᱵᱟᱹᱱᱩᱜ ᱠᱚᱣᱟ᱾ ᱵᱤᱨ ᱵᱟᱹᱵᱩ ᱢᱮᱛᱟᱭ ᱦᱩᱭᱩᱜᱼᱟ, ᱵᱤᱨ ᱫᱚ ᱜᱟᱡᱟᱲ ᱢᱮ, ᱟᱨ ᱵᱟᱠᱷᱟᱱ ᱫᱚ ᱱᱚᱣᱟ ᱫᱚ ᱤᱧᱤᱧ ᱞᱟᱹᱭᱫᱟ, ᱠᱩᱢᱟᱹᱨᱰᱚᱵᱟ ᱟᱛᱳ ᱨᱮᱱ ᱵᱩᱫᱽᱫᱷᱚᱫᱮᱵ ᱢᱟᱱᱰᱤ, ᱵᱤᱨ ᱵᱟᱹᱵᱩ ᱢᱮᱛᱟᱭ ᱯᱮ, ᱡᱟᱞᱟ ᱵᱤᱨ ᱫᱚ ᱡᱟᱞᱟ ᱵᱤᱨ ᱞᱮᱠᱟ ᱛᱟᱦᱮᱸ ᱦᱚᱪᱚᱱ, ᱡᱟᱞᱟ ᱞᱮᱠᱟ ᱛᱟᱦᱮᱸ ᱦᱚᱪᱚᱱ᱾ ᱦᱮᱸ, ᱧᱩᱛᱩᱢ ᱥᱚᱱᱢᱟᱱ ᱡᱮᱢᱚᱱ ᱛᱟᱦᱮᱱ ᱢᱟ᱾ ᱱᱚᱣᱟ ᱜᱮ ᱤᱧ ᱫᱩᱧ ᱞᱟᱹᱭᱟ ᱥᱟᱱᱟᱢ ᱛᱟᱦᱚᱞᱮ, ᱥᱤᱠᱟᱹᱨᱤᱭᱟᱹ ᱵᱚᱭᱦᱟ ᱠᱚ, ᱱᱚᱜᱼᱚᱭ ᱡᱮ ᱟᱵᱚ ᱵᱚᱱ ᱥᱮᱸᱫᱽᱨᱟ ᱠᱟᱛᱮ ᱵᱚᱱ ᱧᱮᱞ ᱠᱮᱫᱟ ᱡᱮ ᱵᱤᱨ ᱪᱮᱛᱟᱱ ᱨᱮ ᱢᱤᱫᱴᱟᱝ ᱟᱹᱰᱤ ᱡᱳᱨ ᱱᱟᱦᱟᱪᱟᱨ ᱦᱩᱭ ᱟᱠᱟᱱᱟ᱾ ᱦᱮᱸ, ᱦᱩᱭ ᱠᱟᱱᱟ᱾ ᱜᱚᱴᱟ ᱜᱮ ᱡᱩᱸᱰᱤ ᱟᱠᱟᱱᱟ, ᱜᱚᱴᱟ ᱜᱮ ᱮᱠᱫᱚᱢ ᱢᱟᱱᱮ, ᱴᱟᱺᱰᱤ ᱟᱠᱟᱱᱟ᱾ ᱴᱟᱺᱰᱤ ᱟᱠᱟᱱᱟ᱾ ᱞᱟᱛᱟᱨ ᱫᱚ ᱴᱟᱺᱰᱤ᱾ ᱦᱮᱸ, ᱱᱚᱣᱟ ᱫᱚ ᱯᱨᱚᱥᱟᱥᱚᱱ ᱠᱷᱚᱱ ᱦᱚᱸ ᱵᱟ ᱯᱷᱚᱨᱮᱥᱴ ᱰᱤᱯᱟᱨᱴᱢᱮᱱᱴ ᱠᱷᱚᱱ ᱦᱚᱸ ᱠᱳᱱᱳ ᱜᱟᱹᱯᱷᱞᱟᱹᱛᱤ ᱢᱮᱱᱟᱜᱼᱟ᱾ ᱦᱮᱸ, ᱮᱠᱫᱚᱢ ᱱᱚᱣᱟ ᱫᱚ ᱵᱤᱴ ᱵᱟᱹᱵᱩ ᱥᱟᱵᱮ ᱦᱩᱭᱩᱜᱼᱟ᱾ ᱟᱵᱚ ᱡᱩᱢᱤᱫ ᱠᱟᱛᱮ ᱵᱤᱴ ᱵᱟᱹᱵᱩ ᱦᱚᱸ ᱢᱤᱫᱴᱟᱝ ᱩᱱᱤ ᱦᱚᱸ ᱵᱤᱨ ᱥᱮᱸᱫᱽᱨᱟ ᱞᱟᱜᱟᱣ ᱮᱭᱟ᱾ ᱦᱳᱭ᱾ ᱠᱟᱨᱚᱱ ᱪᱮᱫᱟᱜ ᱥᱮ, ᱦᱮᱸ, ᱟᱡ ᱥᱚᱨᱠᱟᱨ ᱡᱤᱱᱤᱥ ᱠᱟᱱᱟ᱾ ᱚᱠᱚᱭ ᱞᱟᱜᱟᱣ ᱫᱟ, ᱚᱠᱚᱭ ᱵᱟᱝ, ᱚᱱᱠᱟ ᱞᱮᱠᱟ ᱟᱹᱭᱤᱱ ᱱᱤᱭᱚᱢ ᱠᱟᱞᱟᱛᱮ ᱪᱟᱞᱟᱜ ᱦᱩᱭᱩᱜᱼᱟ᱾ ᱦᱳᱭ, ᱛᱚ ᱵᱤᱨ ᱱᱚᱝᱠᱟ ᱫᱷᱚᱝᱥᱚ ᱞᱟᱹᱜᱤᱫ ᱫᱚ ᱵᱟᱝ ᱠᱟᱱᱟ, ᱠᱟᱨᱚᱱ ᱵᱟᱝ, ᱵᱟᱝ, ᱚᱱᱟ ᱫᱚ ᱩᱪᱤᱛ ᱵᱟᱝ ᱠᱟᱱᱟ᱾ ᱡᱚᱛᱚ ᱦᱚᱲᱟᱜ ᱠᱟᱱ ᱜᱮᱭᱟ ᱛᱚ ᱵᱤᱨ ᱫᱚ, ᱦᱮᱸ ᱥᱮ ᱵᱟᱝ? ᱟᱨ ᱟᱵᱚ ᱟᱹᱫᱤᱵᱟᱹᱥᱤ ᱱᱚᱜᱼᱚᱭ ᱡᱮ ᱥᱮᱸᱫᱽᱨᱟ ᱵᱚᱱ ᱦᱤᱡᱩᱜ ᱠᱟᱱᱟ, ᱟᱵᱚ ᱫᱚ ᱡᱤᱵᱽ ᱡᱤᱭᱟᱹᱞᱤ ᱫᱷᱚᱝᱥᱚ ᱞᱟᱹᱜᱤᱫ ᱛᱚ ᱵᱟᱝᱵᱚᱱ ᱦᱤᱡᱩᱜ ᱠᱟᱱᱟ᱾ ᱵᱟᱝ᱾ ᱵᱤᱨ ᱨᱮᱱᱟᱜ ᱡᱟᱦᱟᱸ ᱫᱚ ᱥᱟᱨᱡᱚᱢ ᱫᱟᱨᱮ ᱪᱮᱫ ᱞᱮᱠᱟ ᱢᱮᱱᱟᱜᱼᱟ? ᱦᱮᱸ, ᱪᱮᱫ ᱞᱮᱠᱟ ᱢᱮᱱᱟᱜᱼᱟ, ᱵᱟᱝ ᱢᱮᱱᱟᱜᱼᱟ, ᱚᱱᱟ ᱨᱮᱱᱟᱜ ᱢᱤᱫᱴᱟᱝ ᱟᱸᱡᱚᱢ ᱢᱮ᱾ ᱨᱟᱹᱥᱠᱟᱹ ᱞᱟᱹᱜᱤᱫ᱾ ᱦᱮᱸ, ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱝ᱾ ᱟᱵᱚ ᱛᱳᱲ ᱥᱮᱸᱫᱽᱨᱟ ᱟᱵᱚ ᱢᱤᱫ ᱫᱤᱱ ᱵᱚᱱ ᱠᱟᱹᱢᱤ ᱞᱮᱠᱷᱟᱱ 2 ᱠᱮᱡᱤ ᱡᱤᱞ ᱵᱚᱱ ᱟᱨᱡᱟᱣ ᱫᱟᱲᱮᱭᱟᱜᱼᱟ᱾ ᱦᱮᱸ, ᱱᱚᱣᱟ ᱫᱚ ᱢᱤᱫᱴᱟᱝ ᱱᱟᱯᱟᱭ ᱠᱟᱛᱷᱟ᱾ ᱢᱤᱫ ᱫᱤᱱ ᱵᱚᱱ ᱠᱟᱹᱢᱤᱭᱟ, 2 ᱠᱮᱡᱤ ᱡᱤᱞ ᱵᱚᱱ ᱟᱨᱡᱟᱣ ᱫᱟᱲᱮᱭᱟᱜᱼᱟ᱾ ᱠᱤᱱᱛᱩ ᱢᱤᱫ ᱫᱤᱱ ᱥᱮᱸᱫᱽᱨᱟ ᱠᱟᱛᱮ 2 ᱠᱮᱡᱤ ᱡᱤᱞ ᱟᱨᱡᱟᱣ ᱫᱚ ᱥᱚᱢᱵᱷᱚᱵ ᱵᱟᱝ ᱠᱟᱱᱟ᱾ ᱱᱚᱣᱟ ᱫᱚ ᱟᱵᱚᱣᱟᱜ ᱧᱮᱞ ᱠᱟᱱᱟ᱾ ᱱᱚᱣᱟ ᱫᱚ ᱧᱮᱞ ᱢᱟᱱᱮ ᱪᱮᱫ? ᱨᱟᱹᱥᱠᱟᱹ ᱠᱟᱱᱟ᱾ ᱟᱹᱫᱤᱵᱟᱹᱥᱤ ᱥᱚᱢᱟᱡᱽ ᱫᱷᱚᱨᱚᱢ ᱠᱟᱱ ᱛᱟᱵᱚᱱᱟ ᱟᱵᱚᱣᱟᱜ᱾ ᱦᱮᱸ ᱠᱟᱱᱟ, ᱦᱮᱸ ᱠᱟᱱᱟ᱾ ᱥᱮᱸᱫᱽᱨᱟ ᱫᱚ ᱢᱟᱱᱮ ᱫᱷᱚᱨᱚᱢ ᱥᱮᱸᱫᱽᱨᱟ᱾ ᱟᱪᱪᱷᱟ ᱵᱚᱭᱦᱟ, ᱱᱚᱣᱟ ᱫᱚ ᱟᱹᱰᱤ ᱪᱮᱦᱨᱟ ᱠᱟᱛᱷᱟ ᱵᱮᱱ ᱞᱟᱹᱭ ᱠᱮᱜᱼᱟ᱾ ᱦᱮᱸ᱾ ᱟᱪᱪᱷᱟ, ᱟᱵᱮᱱᱟᱜ ᱧᱩᱛᱩᱢ ᱫᱚ? ᱵᱩᱫᱽᱫᱷᱚᱫᱮᱵ ᱢᱟᱱᱰᱤ᱾ ᱦᱮᱸ᱾ ᱟᱛᱳ ᱛᱟᱹᱞᱤᱧ ᱠᱩᱢᱟᱨᱰᱚᱵᱟ, ᱯᱳᱥᱴ ᱚᱯᱷᱤᱥ ᱯᱩᱲᱤᱭᱟᱹᱰᱟᱸᱜᱟ, ᱛᱷᱟᱱᱟ ᱛᱟᱞᱰᱟᱝᱨᱟ, ᱡᱮᱞᱟ ᱵᱟᱸᱠᱩᱲᱟ᱾ ᱟᱪᱪᱷᱟ, ᱟᱢᱟᱜ ᱵᱚᱭᱦᱟ? ᱟᱹᱞᱤᱧᱟᱜ ᱚᱲᱟᱜ ᱫᱚ ᱦᱩᱭᱩᱜ ᱠᱟᱱᱟ ᱠᱩᱞᱵᱚᱱ, ᱯᱳᱥᱴ ᱚᱯᱷᱤᱥ ᱦᱩᱭᱩᱜ ᱠᱟᱱᱟ ᱵᱷᱟᱞᱩᱠᱵᱟᱥᱟ, ᱛᱷᱟᱱᱟ ᱛᱟᱞᱰᱟᱝᱨᱟ, ᱡᱮᱞᱟ ᱵᱟᱸᱠᱩᱲᱟ᱾ ᱴᱷᱤᱠᱟᱹᱱ ᱜᱮᱭᱟ, ᱡᱚᱦᱟᱨ ᱜᱮ᱾ ᱡᱚᱦᱟᱨ᱾ ᱡᱚᱦᱟᱨ ᱜᱮ᱾ ᱟᱪᱪᱷᱟ ᱵᱚᱭᱦᱟ, ᱟᱵᱮᱱ ᱥᱟᱶ ᱠᱟᱹᱴᱤᱡ ᱤᱧ ᱜᱟᱞᱢᱟᱨᱟᱣᱟ᱾ ᱟᱵᱮᱱ ᱡᱮ ᱱᱚᱜᱼᱚᱭ ᱥᱮᱸᱫᱽᱨᱟ ᱵᱮᱱ ᱦᱮᱡ ᱟᱠᱟᱱᱟ, ᱡᱟᱞᱟ ᱵᱤᱨ ᱥᱮᱸᱫᱽᱨᱟ, 12 ᱛᱟᱹᱨᱤᱠᱷ ᱡᱟᱦᱟᱸ ᱫᱚ ᱪᱟᱹᱛ ᱨᱮᱱᱟᱜ, ᱱᱚᱣᱟ ᱥᱮᱸᱫᱽᱨᱟ ᱦᱮᱡ, ᱢᱟᱱᱮ ᱥᱮᱸᱫᱽᱨᱟ ᱨᱮ ᱦᱮᱡ ᱠᱟᱛᱮ ᱟᱢ ᱪᱮᱫ ᱚᱵᱷᱤᱜᱽᱜᱚᱛᱟᱢ ᱦᱩᱭᱱᱟ? ᱚᱵᱷᱤᱜᱽᱜᱚᱛᱟ ᱫᱚ ᱟᱫᱚ ᱪᱮᱫ, ᱥᱮᱸᱫᱽᱨᱟ ᱦᱮᱡ ᱠᱟᱛᱮ ᱟᱫᱚ ᱚᱱᱠᱟ ᱞᱮᱠᱟ ᱦᱚᱲ ᱠᱚᱦᱚᱸ ᱵᱟᱹᱱᱩᱜ ᱠᱚᱣᱟ᱾ ᱦᱮᱸ᱾ ᱟᱫᱚ ᱨᱟᱹᱥᱠᱟᱹ ᱫᱚ ᱵᱟᱝ ᱧᱟᱢ ᱞᱮᱱᱟ, ᱢᱟᱱᱮ᱾ ᱢᱟᱱᱮ, ᱛᱚᱵᱮ ᱦᱚᱲ ᱫᱚᱠᱚ ᱦᱩᱭ ᱠᱟᱱᱟ ᱦᱳᱭ, ᱢᱚᱴᱟᱢᱩᱴᱤ᱾ ᱢᱚᱴᱟᱢᱩᱴᱤ ᱚᱱᱟᱜᱮ᱾ ᱟᱫᱚ ᱥᱤᱠᱟᱹᱨᱤᱭᱟᱹ, ᱢᱟᱱᱮ, ᱡᱟᱦᱟᱸ ᱫᱚ ᱥᱤᱠᱟᱹᱨᱤᱭᱟᱹ ᱵᱚᱱ ᱦᱮᱡ ᱟᱠᱟᱱᱟ, ᱟᱵᱚ ᱫᱚ ᱵᱤᱨ ᱟᱨ ᱡᱤᱵᱽ ᱡᱤᱭᱟᱹᱞᱤ ᱫᱷᱚᱝᱥᱚ ᱞᱟᱹᱜᱤᱫ ᱫᱚ ᱵᱟᱝᱵᱚᱱ ᱦᱮᱡ ᱟᱠᱟᱱᱟ, ᱨᱟᱹᱥᱠᱟᱹ ᱟᱵᱚᱣᱟᱜ᱾ ᱦᱳᱭ, ᱤᱱᱟᱹᱜᱮ᱾ ᱦᱮᱸ᱾ ᱵᱚᱪᱷᱚᱨ ᱫᱤᱱ ᱨᱮ ᱫᱟᱬᱟ᱾ ᱴᱷᱤᱠᱟᱹᱱ ᱜᱮᱭᱟ, ᱦᱮᱸ, ᱴᱷᱤᱠᱟᱹᱱ ᱜᱮᱭᱟ᱾ ᱢᱟ ᱮᱱᱠᱷᱟᱱ ᱫᱤᱥᱚᱢ ᱨᱮᱱ ᱥᱟᱱᱟᱢ ᱧᱮᱧᱮᱞᱤᱭᱟᱹ ᱠᱚ, ᱫᱤᱥᱚᱢ ᱨᱮᱱ ᱥᱟᱱᱟᱢ ᱟᱸᱡᱚᱢᱤᱭᱟᱹ ᱠᱚ, ᱱᱚᱣᱟ ᱡᱟᱞᱟᱵᱤᱨ ᱥᱮᱸᱫᱽᱨᱟ ᱨᱮᱱᱟᱜ ᱡᱟᱦᱟᱸ ᱪᱤᱛᱟᱹᱨ ᱵᱚᱱ ᱟᱸᱡᱚᱢ ᱠᱮᱜᱼᱟ ᱱᱚᱣᱟ ᱵᱷᱤᱰᱤᱭᱳ ᱛᱟᱞᱟᱛᱮ, ᱥᱟᱹᱨᱤᱜᱮ ᱟᱹᱰᱤ ᱫᱩᱠᱷᱟᱹᱞ ᱨᱮᱱᱟᱜ ᱠᱟᱛᱷᱟ ᱠᱟᱱ ᱜᱮᱭᱟ, ᱟᱹᱰᱤ ᱦᱟᱦᱟᱲᱟᱜ ᱨᱮᱱᱟᱜ ᱠᱟᱛᱷᱟ ᱠᱟᱱ ᱜᱮᱭᱟ᱾ ᱱᱚᱜᱼᱚᱭ ᱡᱮ ᱡᱟᱞᱟᱵᱤᱨ ᱨᱮᱱᱟᱜ ᱡᱟᱦᱟᱸ ᱫᱟᱨᱮ ᱱᱟᱹᱲᱤ, ᱡᱤᱵᱽ ᱡᱤᱭᱟᱹᱞᱤ ᱠᱚᱣᱟᱜ ᱟᱱᱟᱴ, ᱫᱟᱨᱮ ᱱᱟᱹᱲᱤ ᱨᱮᱱᱟᱜ ᱟᱱᱟᱴ ᱥᱤᱨᱡᱟᱹᱜ ᱠᱟᱱᱟ᱾ ᱱᱚᱝᱠᱟ ᱥᱮᱸᱜᱮᱞ ᱫᱷᱚᱨᱟᱣ ᱠᱟᱛᱮ ᱛᱤᱱᱟᱹᱜ ᱡᱮ ᱱᱚᱣᱟ ᱵᱤᱨ ᱫᱟᱨᱮ ᱱᱟᱹᱲᱤ ᱪᱮᱛᱟᱱ ᱨᱮ, ᱡᱤᱵᱽ ᱡᱤᱭᱟᱹᱞᱤ ᱪᱮᱛᱟᱱ ᱨᱮ ᱱᱟᱦᱟᱪᱟᱨ ᱪᱟᱞᱟᱣ ᱟᱠᱟᱱᱟ᱾ ᱱᱚᱣᱟ ᱫᱚ ᱥᱟᱱᱟᱢ ᱫᱤᱥᱚᱢ ᱨᱮᱱ ᱦᱚᱲ ᱵᱚᱱ ᱧᱮᱞ ᱠᱟᱛᱮ ᱜᱮᱵᱚᱱ ᱟᱸᱜᱚᱪ ᱛᱤᱭᱳᱜ ᱫᱟᱲᱮᱭᱟᱜ ᱠᱟᱱᱟ᱾ ᱟᱵᱚ ᱟᱹᱫᱤᱵᱟᱹᱥᱤ ᱠᱚ ᱪᱮᱛᱟᱱ ᱨᱮ ᱥᱚᱨᱠᱟᱨ ᱵᱟᱦᱟᱫᱩᱨ ᱛᱤᱱᱟᱹᱜ ᱟᱵᱚ ᱪᱮᱛᱟᱱ ᱨᱮ ᱢᱤᱫᱴᱟᱝ ᱚᱯᱚᱯᱨᱚᱪᱟᱨᱮ ᱮᱛᱚᱦᱚᱵ ᱟᱠᱟᱫᱟ᱾ ᱵᱟᱝᱢᱟ ᱟᱵᱚ ᱵᱤᱨ ᱵᱚᱱ ᱪᱟᱵᱟᱭᱮᱫᱟ, ᱡᱤᱵᱽ ᱡᱤᱭᱟᱹᱞᱤ ᱵᱚᱱ ᱪᱟᱵᱟᱭᱮᱫ ᱠᱚᱣᱟ, ᱢᱮᱱᱠᱷᱟᱱ ᱱᱚᱜᱼᱚᱭ ᱡᱮ ᱱᱚᱜᱼᱚᱭ ᱛᱤᱱᱟᱹᱜ ᱵᱤᱨ, ᱛᱤᱱᱟᱹᱜ ᱱᱚᱜᱼᱚᱭ ᱥᱮᱸᱜᱮᱞ ᱫᱷᱚᱨᱟᱣ ᱠᱟᱛᱮ ᱡᱮ ᱫᱷᱚᱝᱥᱚ ᱞᱤᱞᱟᱹ ᱪᱟᱞᱟᱜ ᱠᱟᱱᱟ, ᱱᱚᱣᱟ ᱪᱮᱛᱟᱱ ᱨᱮᱫᱚ ᱠᱳᱱᱳ ᱥᱚᱝᱨᱚᱠᱠᱷᱚᱱ ᱥᱮ ᱫᱟᱭᱵᱚᱫᱽᱫᱷᱚᱛᱟ ᱵᱟᱹᱱᱩᱜ ᱟᱠᱟᱫ ᱛᱟᱭᱟ᱾ ᱢᱮᱱᱠᱷᱟᱱ ᱟᱵᱚ ᱟᱹᱫᱤᱵᱟᱹᱥᱤ ᱪᱮᱛᱟᱱ ᱡᱟᱦᱟᱸ ᱫᱚ ᱵᱚᱪᱷᱚᱨ ᱥᱟᱞ ᱥᱮᱥ ᱨᱮ ᱟᱵᱚ ᱢᱤᱫ ᱫᱤᱱ ᱵᱚᱱ ᱥᱮᱸᱫᱽᱨᱟᱭᱟ, ᱚᱱᱟ ᱛᱮᱜᱮ ᱟᱵᱚ ᱱᱚᱣᱟ ᱵᱤᱨ ᱟᱨ ᱡᱤᱵᱽ ᱡᱤᱭᱟᱹᱞᱤ ᱵᱚᱱ ᱫᱷᱚᱝᱥᱚᱭᱮᱫ ᱠᱚᱣᱟ, ᱱᱚᱣᱟ ᱜᱮ ᱢᱮᱱ ᱦᱚᱪᱚᱭᱮᱫᱟᱭ᱾ ᱢᱮᱱᱠᱷᱟᱱ ᱱᱚᱣᱟ ᱫᱚ ᱛᱤᱱᱟᱹᱜ ᱚᱯᱚᱯᱨᱚᱪᱟᱨᱮ ᱪᱟᱞᱟᱣᱮᱫᱼᱟ᱾ ᱢᱮᱱᱠᱷᱟᱱ ᱟᱡ ᱫᱚ ᱦᱚᱸᱜᱼᱚᱭ ᱫᱤᱥᱚᱢ ᱨᱮᱱᱟᱜ ᱦᱚᱸᱜᱼᱚᱭ ᱵᱤᱨ ᱠᱚ ᱛᱤᱱᱟᱹᱜ ᱫᱷᱚᱝᱥᱚ ᱪᱟᱞᱟᱜ ᱠᱟᱱᱟ, ᱦᱚᱸᱜᱼᱚ ᱱᱚᱝᱠᱟ ᱥᱮᱸᱜᱮᱞ ᱟᱛᱟᱨᱟᱜ ᱠᱟᱱᱟ ᱠᱚ, ᱛᱤᱱᱟᱹᱜ ᱫᱷᱚᱝᱥᱚ ᱞᱤᱞᱟᱹ ᱪᱟᱞᱟᱜ ᱠᱟᱱᱟ᱾ ᱢᱮᱱᱠᱷᱟᱱ ᱱᱚᱣᱟ ᱪᱮᱛᱟᱱ ᱨᱮᱫᱚ ᱠᱳᱱᱳ ᱢᱮᱫ ᱞᱩᱛᱩᱨ ᱜᱮ ᱵᱟᱹᱱᱩᱜ ᱟᱠᱟᱫᱟ, ᱥᱮ ᱠᱳᱱᱳ ᱥᱚᱝᱨᱚᱠᱠᱷᱚᱱ ᱥᱮ ᱠᱳᱱᱳ ᱫᱟᱭᱵᱚᱫᱽᱫᱷᱚᱛᱟ ᱵᱟᱹᱱᱩᱜ ᱟᱠᱟᱫ ᱛᱟᱠᱚᱣᱟ᱾ ᱢᱮᱱᱠᱷᱟᱱ ᱟᱞᱮ ᱟᱹᱫᱤᱵᱟᱹᱥᱤ ᱥᱮᱸᱫᱽᱨᱟ ᱨᱮ ᱪᱮᱫᱟᱜ ᱞᱮ ᱦᱤᱡᱩᱜ ᱟᱠᱚ? ᱟᱨ ᱥᱤᱠᱟᱹᱨᱤᱭᱟᱹ ᱵᱚᱭᱦᱟ ᱠᱚᱠᱚ ᱦᱤᱡᱩᱜᱼᱟ, ᱡᱮ ᱵᱤᱨ ᱵᱩᱨᱩ ᱨᱮᱱᱟᱜ ᱫᱟᱨᱮ ᱥᱟᱠᱟᱢ, ᱫᱟᱨᱮ ᱱᱟᱹᱲᱤ, ᱡᱤᱵᱽ ᱡᱤᱭᱟᱹᱞᱤ ᱨᱮᱱᱟᱜ ᱠᱚᱣᱟᱜ ᱛᱤᱱᱟᱹᱜ ᱟᱱᱟᱴ ᱥᱤᱨᱡᱟᱹᱣ ᱟᱠᱟᱱᱟ, ᱱᱚᱣᱟ ᱜᱮ ᱯᱟᱸᱡᱟ ᱥᱮ ᱚᱱᱩᱥᱚᱱᱫᱷᱟᱱ ᱥᱮ ᱜᱚᱵᱮᱥᱚᱱᱟ ᱠᱚ ᱦᱤᱡᱩᱜᱼᱟ᱾ ᱢᱮᱱᱠᱷᱟᱱ ᱵᱤᱨ ᱫᱷᱚᱝᱥᱚ ᱞᱟᱹᱜᱤᱫ ᱫᱚ ᱵᱟᱝ, ᱵᱤᱨ ᱥᱮ ᱡᱤᱵᱽ ᱡᱤᱭᱟᱹᱞᱤ ᱫᱷᱚᱝᱥᱚ ᱞᱟᱹᱜᱤᱫ ᱫᱚ ᱵᱟᱝ ᱠᱚ ᱦᱤᱡᱩᱜᱼᱟ᱾